ᱦᱮᱞᱳ ᱯᱷᱨᱮᱱᱰ, ᱡᱚᱦᱟᱨ ᱜᱮ᱾ ᱤᱧ ᱟᱥᱟ ᱠᱟᱜ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱜ ᱚᱱᱟ ᱦᱩᱭᱩᱜ ᱠᱟᱱᱟ ᱟᱢᱟᱡᱚᱱ ᱤᱫᱤ ᱠᱟᱛᱮ᱾ ᱛᱚ ᱟᱢᱟᱡᱚᱱ ᱢᱮᱠᱥᱤᱢᱟᱢ ᱱᱚᱣᱟ ᱟᱵᱚ ᱡᱚᱛᱚ ᱦᱚᱲ ᱜᱮᱵᱚ ᱤᱭᱩᱡᱟ ᱟᱢᱟᱡᱚᱱ᱾ ᱛᱚ ᱟᱢᱟᱡᱚᱱ ᱠᱷᱚᱱᱟᱜ ᱜᱮ ᱟᱵᱚ ᱡᱟᱹᱥᱛᱤ ᱵᱚ ᱚᱰᱟᱨᱮᱜᱼᱟ᱾ ᱛᱚ ᱟᱵᱚ ᱡᱟᱦᱟᱸ ᱵᱚ ᱚᱰᱟᱨᱮᱜᱼᱟ ᱚᱱᱟ ᱡᱤᱱᱤᱥ ᱟᱵᱚ ᱧᱮᱞ ᱠᱮᱜᱼᱟ ᱡᱮ ᱵᱟᱵᱚ ᱠᱩᱥᱤᱭᱟᱜ ᱠᱟᱱᱟ᱾ ᱛᱚ ᱵᱟᱝ ᱠᱩᱥᱤ ᱠᱟᱛᱮ ᱮᱱᱠᱷᱟᱱ ᱚᱱᱟ ᱡᱤᱱᱤᱥ ᱨᱤᱯᱞᱮᱥᱟ, ᱨᱤᱯᱞᱮᱥ ᱠᱮᱫ ᱛᱟᱭᱚᱢ ᱚᱱᱟ ᱡᱟᱦᱟᱸ ᱡᱮ ᱯᱩᱭᱥᱟᱹ ᱟᱵᱚ ᱵᱚ ᱮᱢ ᱟᱠᱟᱫᱼᱟ, ᱮᱠᱟᱣᱩᱱᱴ ᱠᱷᱚᱱᱟᱜ ᱠᱚᱴᱟᱣ ᱟᱠᱟᱱᱟ ᱵᱟ ᱟᱵᱚ ᱵᱚ ᱮᱢ ᱟᱠᱟᱫᱼᱟ, ᱛᱚ ᱚᱱᱟ ᱯᱩᱭᱥᱟᱹ ᱟᱵᱚ ᱪᱮᱫ ᱞᱮᱠᱟ ᱨᱮᱵᱚ ᱧᱟᱢ ᱨᱩᱣᱟᱹᱲᱟ, ᱚᱱᱟ ᱤᱫᱤ ᱠᱟᱛᱮ ᱱᱚᱣᱟ ᱵᱷᱤᱰᱤᱭᱳ᱾ ᱛᱚ ᱟᱵᱚ ᱡᱤᱱᱤᱥ ᱢᱟ ᱨᱤᱯᱞᱮᱥ ᱟᱠᱟᱫ ᱟᱵᱚ, ᱤᱫᱤ ᱠᱮᱜᱼᱟ ᱠᱚ ᱡᱤᱱᱤᱥ ᱢᱟ, ᱛᱚ ᱚᱱᱟ ᱯᱩᱭᱥᱟᱹ ᱱᱤᱛᱚᱝ ᱫᱷᱟᱹᱵᱤᱡ ᱛᱮ ᱟᱵᱚ ᱴᱷᱮᱱ ᱟᱹᱣᱨᱤ ᱥᱮᱴᱮᱨᱚᱜᱼᱟ᱾ ᱛᱚ ᱚᱱᱟ ᱯᱩᱭᱥᱟᱹ ᱟᱵᱚ ᱴᱷᱮᱱ ᱪᱮᱫ ᱞᱮᱠᱟ ᱨᱮ ᱥᱮᱴᱮᱨᱚᱜᱼᱟ, ᱚᱱᱟ ᱤᱫᱤ ᱠᱟᱛᱮ ᱤᱧ ᱱᱚᱣᱟ ᱵᱷᱤᱰᱤᱭᱳᱧ ᱵᱮᱱᱟᱣ ᱟᱠᱟᱫᱼᱟ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱵᱚᱠᱥ ᱨᱮ ᱠᱚᱢᱮᱱᱴ ᱢᱟ, ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱟ᱾ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱯᱮ ᱟᱢᱟᱡᱚᱱ ᱨᱮ ᱥᱮᱱᱚᱜ ᱯᱮ᱾ ᱟᱢᱟᱡᱚᱱ ᱨᱮ ᱥᱮᱱ ᱮᱱ ᱛᱟᱭᱚᱢ ᱟᱯᱮ ᱱᱚᱝᱠᱟ ᱤᱱᱴᱟᱨᱯᱷᱮᱥ ᱯᱩᱭᱞᱩ ᱯᱮ ᱧᱟᱢᱟ᱾ ᱛᱚ ᱧᱮᱞ ᱢᱮ ᱪᱮᱛᱟᱱ ᱨᱮ ᱛᱟᱦᱮᱸ ᱠᱚᱜᱼᱟ ᱯᱮᱭᱟ ᱜᱟᱨ, ᱚᱱᱟ ᱯᱮᱭᱟ ᱜᱟᱨ ᱨᱮᱯᱮ ᱠᱞᱤᱠᱟ᱾ ᱮᱸᱰᱮ ᱠᱷᱚᱱ ᱛᱮ ᱞᱟᱥᱴ ᱨᱮ ᱠᱟᱥᱴᱚᱢᱟᱨ ᱥᱟᱨᱵᱷᱤᱥ ᱚᱞ ᱠᱚᱜᱼᱟ, ᱚᱱᱟ ᱠᱟᱥᱴᱚᱢᱟᱨ ᱥᱟᱨᱵᱷᱤᱥ ᱨᱮᱯᱮ ᱚᱞᱟ᱾ ᱮᱸᱰᱮ ᱠᱷᱚᱱ ᱛᱮ ᱟᱯᱮ ᱞᱟᱛᱟᱨ ᱯᱮ ᱦᱤᱡᱩᱜᱼᱟ, ᱠᱚᱱᱴᱟᱠᱴ, ᱚᱸᱰᱮ ᱛᱟᱦᱮᱸ ᱠᱚᱜᱼᱟ ᱞᱟᱛᱟᱨ ᱨᱮ ᱚᱞ, ᱚᱸᱰᱮ ᱯᱮ ᱠᱞᱤᱠᱟ᱾ ᱚᱸᱰᱮ ᱠᱞᱤᱠ ᱠᱮᱫ ᱛᱟᱭᱚᱢ ᱚᱸᱰᱮ ᱠᱚᱞ ᱚᱞ ᱠᱚᱜᱼᱟ, ᱚᱱᱟ ᱠᱚᱞ ᱚᱞ ᱠᱚᱜᱼᱟ, ᱚᱸᱰᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱥᱤᱞᱮᱠᱴ ᱟᱱᱟᱫᱟᱨ ᱚᱰᱟᱨ, ᱚᱸᱰᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮ ᱥᱳ ᱳᱞᱰᱟᱨ ᱚᱰᱟᱨ, ᱛᱚ ᱢᱟᱨᱮ ᱚᱰᱟᱨ ᱱᱚᱰᱮ ᱥᱳᱭᱟ᱾ ᱮᱸᱰᱮ ᱠᱷᱚᱱ ᱛᱮ ᱱᱚᱰᱮ ᱡᱟᱦᱟᱸ ᱠᱮᱱᱥᱮᱞ ᱟᱠᱟᱱᱟ ᱪᱟᱨᱡᱟᱨ, ᱟᱹᱞᱤᱧ ᱞᱤᱧ ᱯᱮᱰ ᱞᱮᱫ ᱛᱟᱦᱮᱸᱫ, ᱯᱩᱭᱥᱟᱹ ᱮᱢ ᱠᱟᱛᱮ ᱜᱮᱞᱤᱧ ᱠᱤᱨᱤᱧ ᱞᱮᱫ ᱛᱟᱦᱮᱸᱫ᱾ ᱛᱚ ᱟᱹᱞᱤᱧ ᱱᱚᱣᱟ ᱞᱤᱧ ᱠᱮᱱᱥᱮᱞ ᱠᱮᱜᱼᱟ, ᱯᱩᱭᱥᱟᱹ ᱦᱚᱸ ᱨᱤᱴᱟᱨᱱ ᱟᱹᱣᱨᱤ ᱞᱤᱧ ᱧᱟᱢᱟ, ᱚᱱᱠᱟ ᱯᱮᱱᱰᱤᱝ ᱨᱮᱜᱮ ᱢᱮᱱᱟᱜᱼᱟ᱾ ᱮᱸᱰᱮ ᱠᱷᱚᱱ ᱛᱮ ᱪᱮᱛᱟᱱᱟᱜ ᱨᱮ ᱱᱚᱣᱟ ᱠᱞᱤᱠ ᱢᱟ, ᱮᱸᱰᱮ ᱠᱷᱚᱱ ᱛᱮ ᱚᱱᱟ ᱪᱮᱛᱟᱱᱟᱜ ᱨᱮᱜᱮ ᱠᱞᱤᱠ ᱢᱟ᱾ ᱮᱸᱰᱮ ᱠᱷᱚᱱ ᱛᱮ ᱠᱚᱱᱴᱤᱱᱤᱭᱩ ᱠᱟᱥᱴᱚᱢᱟᱨ ᱥᱟᱨᱵᱷᱤᱥ ᱚᱞ ᱠᱟᱜᱼᱟ, ᱚᱸᱰᱮ ᱠᱞᱤᱠ ᱢᱟ᱾ ᱮᱸᱰᱮ ᱠᱷᱚᱱ ᱛᱮ ᱱᱚᱰᱮ ᱟᱯᱮ ᱞᱮᱝᱜᱩᱭᱮᱡᱽ ᱥᱤᱞᱮᱠᱴ ᱟᱯᱮ, ᱚᱠᱟ ᱞᱮᱝᱜᱩᱭᱮᱡᱽ ᱛᱮ ᱟᱯᱮ ᱱᱚᱰᱮ ᱠᱟᱛᱷᱟ ᱟᱯᱮ, ᱠᱚᱞ ᱢᱤ ᱱᱟᱣ ᱚᱞ ᱠᱚᱜᱼᱟ, ᱟᱨ ᱱᱚᱰᱮ ᱚᱴᱳᱢᱮᱴᱤᱠᱞᱤ ᱱᱚᱢᱵᱚᱨ ᱱᱚᱰᱮ ᱦᱤᱡᱩᱜᱼᱟ᱾ ᱛᱚ ᱠᱚᱞ ᱢᱤ ᱱᱟᱣ ᱨᱮ ᱠᱞᱤᱠ ᱯᱮ᱾ ᱚᱸᱰᱮ ᱠᱷᱚᱱ ᱛᱮ ᱚᱴᱳᱢᱮᱴᱤᱠᱞᱤ ᱠᱚᱞ ᱦᱤᱡᱩᱜᱼᱟ᱾ ᱛᱚ ᱧᱮᱞ ᱢᱮ, ᱟᱢᱟᱡᱚᱱ ᱥᱮᱫ ᱠᱷᱚᱱᱟᱜ ᱠᱚᱞ ᱦᱮᱡ ᱟᱠᱟᱱᱟ᱾ ᱤᱧ ᱠᱟᱴᱟᱜᱼᱟ, ᱧᱮᱞ ᱢᱮ ᱪᱮᱫ ᱞᱮᱠᱟ ᱠᱚ ᱢᱮᱱᱟᱜᱼᱟ᱾ सेवा में आपका स्वागत है। प्रतीक्षा समय 1 मिनट से कम है। नमस्कार, मेरा नाम चंद्रा है। बेहतर सहायता के लिए अमेज़न अकाउंट में रजिस्टर शुभ नाम बता दीजिए। नमस्कार सर। जी सर, नमस्कार। सर, मेरा चार्जर को रिफंड चाहिए था। जो एमआई के चार्जर के लिए रिलेटेड आप बात कर रहे हैं, राइट? जी सर। और ये रिप्लेसमेंट प्रोडक्ट को आपने कैंसिल कर दिए थे 14 दिसंबर से कोलकाता के एड्रेस पर, राइट? जी सर। ठीक है, मुझे थोड़ा सा दे दीजिए, मैं चेक कर लेता हूँ। और 15 दिसंबर से आपको रिफंड भी इनिशिएट हो चुका है सर, आपके चार्जर के रिलेटेड। रिफंड हो चुका है? और जैसे कि आप, हाँ, जैसे कि आपने 25 रुपया आपके अमेज़न पे बैलेंस के थ्रू और बाकी 355 रुपया आपके यूपीआई के थ्रू पेमेंट किए थे। अमेज़न पे बैलेंस में तो अमाउंट चला गया है, पर जो यूपीआई अकाउंट से आपने पेमेंट किए थे, ये पैसा आपके अकाउंट को पहुंचने के लिए 2 से 4 वर्किंग डेज का समय लगेगा। जी सर। और 15 तारीख से लेके 2 से 4 वर्किंग डेज जो आपका हो रहा है, मैं आपको प्रॉपर डेट बता देता हूँ, वो आपका मंडे 21 तारीख दिखा रहा है। जी सर। मंडे 21 तारीख को ये पैसा आपके यूपीआई अकाउंट में डिपॉजिट हो जाएगा सर, ठीक है? हो जाएगा तो? दोबारा करेंगे, हाँ, ये पैसा ऑटोमेटिकली डिपॉजिट हो जाएगा आपके यूपीआई अकाउंट में और आपको दोबारा कहीं पे कॉल करने की कोई भी जरूरत नहीं। ठीक है सर, ठीक है सर। और कुछ सहायता कर सकता हूँ मैं आपको? No, thanks sir. और सर जी, एक छोटी सी रिक्वेस्ट रहेगी। सर। इस कॉल के बाद आपको एक लिंक दे दी जाएगी। अगर आप वो सर्वे लेंगे, हमें बहुत ही खुशी होगी अशोक जी। ठीक है sir. Thank you so much. Thank you, sir. ᱛᱚ ᱯᱷᱨᱮᱱᱰ, ᱟᱸᱡᱚᱢ ᱠᱮᱜᱼᱟ ᱯᱮ ᱪᱮᱫ ᱮ ᱢᱮᱱ ᱠᱮᱜᱼᱟ? ᱛᱚ ᱤᱧᱟᱹᱜ ᱯᱮᱢᱮᱱᱴ ᱦᱤᱡᱩᱜᱼᱟ ᱱᱟᱦᱟᱜ, ᱛᱚ ᱟᱴᱠᱟᱣ ᱟᱠᱟᱱᱟ᱾ ᱟᱨ ᱡᱩᱫᱤ ᱤᱧ ᱪᱟᱦᱟᱣ ᱠᱮ ᱠᱷᱟᱱ ᱦᱩᱱᱟᱹᱝ ᱚᱱᱟ ᱪᱟᱨᱡᱚᱨ ᱜᱮ ᱫᱚᱨᱠᱟᱨ, ᱮᱱᱠᱷᱟᱱ ᱫᱚ ᱤᱧ ᱪᱟᱨᱡᱚᱨ ᱤᱧ ᱧᱟᱢ ᱠᱮᱜᱮᱭᱟ ᱦᱩᱱᱟᱹᱝ᱾ ᱪᱮ ᱡᱟᱦᱟᱸ ᱡᱩ ᱟᱡ ᱢᱮᱱ ᱠᱮᱜᱼᱟ 25 ᱴᱟᱠᱟ ᱤᱧ ᱯᱩᱭᱞᱩ ᱛᱤᱧ ᱧᱟᱢ ᱟᱠᱟᱫᱼᱟ, ᱛᱚ 25 ᱴᱟᱠᱟ ᱤᱧᱟᱹᱜ ᱟᱢᱟᱡᱚᱱ ᱮᱠᱟᱣᱩᱱᱴ ᱠᱷᱚᱱᱟᱜ ᱪᱟᱞᱟᱣ ᱟᱠᱟᱱᱟ 25 ᱴᱟᱠᱟ ᱫᱚ, ᱟᱨ ᱵᱟᱫ ᱵᱟᱹᱠᱤ ᱫᱚ ᱤᱧ ᱮᱢ ᱞᱟᱜ ᱛᱟᱦᱮᱱᱤᱧ ᱵᱮᱝᱠ ᱠᱷᱚᱱᱟᱜ᱾ ᱛᱚ ᱚᱱᱟ ᱡᱚᱛᱚ ᱤᱧᱟᱹᱜ ᱟᱢᱟᱡᱚᱱ ᱯᱮ ᱵᱮᱞᱮᱱᱥ ᱨᱮᱜᱮ ᱦᱤᱡᱩᱜᱼᱟ᱾ ᱛᱚ ᱤᱧ ᱡᱟᱦᱟᱸ ᱡᱩ ᱠᱮᱱᱥᱮᱞ ᱞᱮᱫ ᱛᱟᱦᱮᱸᱧ, ᱤᱧᱟᱹᱜ ᱯᱮ ᱵᱮᱞᱮᱱᱥ ᱨᱮᱜᱮ ᱦᱤᱡᱩᱜᱼᱟ ᱢᱮᱱᱛᱮ ᱤᱧ ᱢᱮᱱ ᱞᱮᱫ ᱟᱹᱧ᱾ ᱛᱚ ᱱᱚᱣᱟ ᱤᱧ ᱡᱟᱦᱟᱸ ᱯᱩᱭᱥᱟᱹ ᱡᱩᱧ ᱧᱟᱢᱟ, ᱟᱢᱟᱡᱚᱱ ᱯᱮ UPI ᱤᱭᱟᱹ ᱨᱮᱜᱮ ᱱᱟᱦᱟᱜ ᱤᱧ ᱧᱟᱢᱟ᱾ ᱛᱚ ᱱᱚᱣᱟ ᱥᱳᱢᱵᱟᱨ ᱢᱚᱝᱜᱚᱞᱵᱟᱨ ᱥᱮᱫ ᱛᱮᱫᱚ ᱦᱤᱡᱩᱜᱼᱟ᱾ ᱛᱚ ᱚᱠᱚᱭ ᱠᱚ ᱡᱩᱫᱤ ᱟᱯᱮ ᱱᱚᱝᱠᱟ ᱜᱮ ᱯᱩᱭᱥᱟᱹ ᱛᱟᱯᱮ ᱟᱴᱠᱟᱣ ᱟᱠᱟᱱᱟ, ᱡᱩᱫᱤ ᱵᱟᱯᱮ ᱧᱟᱢ ᱟᱠᱟᱫ, ᱮᱱᱠᱷᱟᱱ ᱫᱚ ᱟᱯᱮ ᱚᱱᱠᱟ ᱠᱟᱛᱮ ᱠᱚᱞ ᱠᱟᱛᱮ ᱟᱯᱮ ᱯᱮ ᱵᱩᱡᱷᱟᱹᱣ ᱠᱮᱭᱟ, ᱵᱩᱡᱷᱟᱹᱣ ᱠᱟᱛᱮ ᱟᱯᱮ ᱛᱤᱥ ᱠᱚᱛᱮ ᱯᱩᱭᱥᱟᱹ ᱯᱮ ᱧᱟᱢᱟ ᱨᱤᱯᱷᱟᱱᱰ, ᱛᱚ ᱚᱱᱟ ᱠᱚ ᱟᱠᱚ ᱞᱟᱹᱭ ᱟᱯᱮᱭᱟ ᱠᱚ ᱴᱷᱟᱹᱣᱠᱟᱹ᱾ ᱛᱚ ᱯᱷᱨᱮᱱᱰ, ᱪᱮᱫ ᱞᱮᱠᱟ ᱵᱩᱡᱷᱟᱹᱣ ᱠᱮᱫ ᱯᱮ ᱱᱚᱣᱟ ᱵᱷᱤᱰᱤᱭᱳ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱢᱟ ᱛᱚᱵᱮ ᱡᱚᱦᱟᱨ ᱜᱮ᱾